ᱦᱩᱰᱤᱧ ᱩᱢᱮᱨ ᱨᱮ ᱨᱟᱺᱰᱤᱭᱮᱱᱟ ᱰᱩᱢᱱᱤ ᱢᱟᱨᱰᱤ, ᱠᱚᱞᱮ ᱵᱟᱞᱮ ᱨᱮ ᱢᱤᱫᱴᱟᱝ 6 ᱪᱟᱸᱫᱚ ᱩᱢᱮᱨ ᱨᱮᱱ ᱵᱟᱹᱵᱩ ᱜᱤᱫᱽᱨᱟᱹ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱩᱫᱟᱹᱞᱟ ᱵᱞᱚᱠ ᱨᱮᱭᱟᱜ ᱠᱩᱴᱞᱤᱝ ᱨᱟᱭᱠᱞᱮ ᱟᱛᱳ ᱨᱮᱱ ᱨᱳᱦᱤᱭᱟᱹ ᱴᱩᱰᱩ ᱦᱟᱸᱰᱮ ᱱᱟᱰᱮ ᱱᱟᱞᱦᱟ ᱠᱟᱛᱮ ᱜᱷᱟᱨᱚᱸᱡᱽ ᱮ ᱪᱟᱞᱟᱣᱮᱫ ᱛᱟᱦᱮᱱᱟ᱾ ᱯᱟᱨᱚᱢᱮᱱ ᱥᱮᱯᱴᱮᱢᱵᱚᱨ ᱪᱟᱸᱫᱚ ᱨᱮᱭᱟᱜ 23 ᱢᱟᱹᱦᱤᱛ ᱦᱤᱞᱳᱜ ᱢᱤᱫ ᱟᱛᱳ ᱨᱮ ᱵᱤᱡᱽᱞᱤ ᱵᱟᱹᱛᱤ ᱠᱟᱨᱮᱱᱴ ᱛᱟᱨ ᱨᱮᱭᱟᱜ ᱠᱟᱹᱢᱤᱭ ᱥᱮᱱ ᱞᱮᱱ ᱛᱟᱦᱮᱸ ᱠᱟᱱᱟ, ᱢᱮᱱᱠᱷᱟᱱ ᱠᱟᱨᱮᱱᱴ ᱛᱟᱨ ᱡᱚᱴᱮᱫ ᱛᱮ ᱡᱤᱣᱤ ᱵᱟᱹᱛᱤ ᱤᱬᱤᱡ ᱮᱱ ᱛᱟᱭᱟ᱾ ᱨᱟᱺᱰᱤ ᱴᱩᱣᱟᱹᱨ ᱚᱴᱚ ᱠᱟᱫ ᱠᱤᱱᱟᱹᱭ ᱮᱸᱜᱟ ᱦᱚᱯᱚᱱ᱾ ᱱᱤᱛᱚᱜ ᱪᱮᱫ ᱮ ᱪᱤᱠᱟᱹᱭᱟ ᱰᱩᱢᱱᱤ? ᱚᱠᱟ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ᱾ ᱥᱚᱨᱠᱟᱨ ᱠᱷᱚᱱ ᱡᱟᱦᱟᱱ ᱜᱚᱲᱚ ᱥᱚᱯᱚᱦᱚᱫ ᱵᱟᱹᱠᱤᱱ ᱧᱟᱢ ᱟᱠᱟᱫᱟ᱾ ᱛᱚᱵᱮ ᱞᱟᱦᱟ ᱦᱮᱡ ᱟᱠᱟᱱᱟ ᱠᱚ ᱢᱟᱨᱟᱝ ᱵᱩᱨᱩ ᱡᱟᱦᱮᱨ ᱜᱟᱲ ᱥᱮᱞᱯᱷ ᱦᱮᱞᱯ ᱜᱨᱩᱯ, ᱢᱟ ᱫᱮᱵᱤ ᱫᱩᱨᱜᱟᱹ ᱥᱮ SHG, ᱡᱤᱭᱟᱹᱲ ᱡᱷᱟᱨᱱᱟ SHG, ᱵᱟᱵᱟ ᱠᱩᱴᱤᱞᱮᱥᱣᱚᱨ SHG ᱮᱢᱟᱱ ᱥᱚᱝᱥᱛᱷᱟ ᱠᱚ᱾ ᱩᱫᱟᱹᱞᱟᱹ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾ ᱡᱚᱦᱟᱨ ᱫᱤᱥᱚᱢ ᱯᱮᱲᱟ, ᱳᱰᱤᱥᱟ ᱢᱚᱭᱩᱨᱵᱷᱚᱸᱡᱽ ᱰᱤᱥᱴᱨᱤᱠᱴ, ᱱᱚᱣᱟ ᱦᱩᱭᱩᱜ ᱠᱟᱱᱟ ᱩᱫᱽᱲᱟ ᱵᱞᱚᱠ ᱨᱮᱭᱟᱜ ᱠᱩᱴᱞᱤᱝ, ᱨᱟᱹᱭᱠᱟᱹᱲᱤ ᱠᱩᱴᱞᱤᱝ ᱟᱹᱛᱩ᱾ ᱱᱚᱣᱟ ᱟᱹᱛᱩ ᱨᱮᱭᱟᱜ ᱫᱩᱠ ᱠᱟᱛᱷᱟ ᱦᱩᱭᱩᱜ ᱠᱟᱱᱟ, ᱥᱮᱯᱴᱮᱢᱵᱚᱨ 23 ᱛᱟᱹᱨᱤᱠᱷ ᱨᱩᱭᱦᱟᱹ ᱴᱩᱰᱩ ᱟᱹᱱᱤᱡ ᱢᱤᱫ ᱠᱚᱲᱟ ᱜᱤᱫᱽᱨᱟᱹ ᱤᱞᱮᱠᱴᱨᱤᱠ ᱥᱚᱨᱴ ᱛᱮ ᱵᱚᱸᱜᱟ ᱛᱟᱞᱟᱭᱮᱱ ᱛᱟᱦᱮᱱᱮ᱾ ᱫᱩᱠ ᱫᱚ ᱱᱚᱣᱟ ᱠᱟᱱᱟ, ᱡᱟᱦᱟᱸᱭ ᱠᱮᱢᱨᱟ ᱥᱟᱢᱱᱟ ᱨᱮ ᱜᱤᱫᱽᱨᱟᱹ ᱦᱚᱵᱚᱨ ᱠᱟᱛᱮ ᱠᱤᱱ ᱫᱩᱲᱩᱵ ᱟᱠᱟᱱᱟ, ᱩᱱᱠᱤᱱ ᱫᱚ ᱟᱹᱠᱤᱱᱤᱡ ᱵᱟᱹᱦᱩ᱾ ᱢᱮᱱᱠᱷᱟᱱ ᱥᱚᱨᱠᱟᱨ ᱟᱹᱠᱤᱱ ᱛᱮᱦᱮᱧ ᱵᱷᱳᱨ ᱥᱚᱨᱠᱟᱨᱟᱜ ᱥᱚᱦᱚᱫ ᱚᱱᱠᱟ ᱟᱹᱣᱨᱤ ᱠᱤᱱ ᱧᱟᱢ ᱜᱮᱭᱟ᱾ ᱪᱟᱸᱫᱚ ᱞᱮᱠᱟ ᱠᱚ ᱛᱤᱸᱜᱩ ᱟᱠᱟᱱᱟ, ᱵᱚᱸᱜᱟ ᱵᱩᱨᱩ ᱞᱮᱠᱟ ᱠᱚ ᱦᱮᱡ ᱥᱮᱴᱮᱨ ᱟᱠᱟᱱᱟ ᱩᱱᱠᱩ ᱟᱭᱳ ᱛᱟᱠᱚ SHG group. ᱟᱹᱞᱤᱧᱟᱜ ᱫᱚ ᱰᱩᱢᱱᱤ ᱢᱟᱨᱰᱤ᱾ ᱟᱹᱛᱩ ᱫᱚ? ᱟᱹᱛᱩ ᱫᱚ ᱠᱩᱴᱤ ᱨᱟᱹᱭᱠᱟᱹᱲᱤ᱾ ᱪᱮᱫ ᱚᱥᱩᱵᱤᱫᱷᱟ ᱠᱟᱛᱷᱟ ᱞᱟᱹᱭ ᱵᱤᱱ? ᱟᱫᱚ ᱟᱹᱞᱤᱧᱤᱡ ᱦᱚᱲ ᱱᱚᱜᱼᱚ ᱱᱚᱝᱠᱟ ᱠᱚ ᱵᱩᱞᱟᱹᱣ ᱤᱫᱤ ᱠᱮᱫᱮᱭᱟ ᱱᱤᱡ ᱠᱚ᱾ ᱦᱚᱦᱚ ᱤᱫᱤ ᱠᱮᱫᱮᱭᱟ ᱠᱚ᱾ ᱦᱚᱦᱚ ᱤᱫᱤ ᱠᱟᱛᱮᱫ ᱢᱟ ᱱᱚᱜᱼᱚ ᱱᱚᱝᱠᱟᱭ ᱥᱚᱴ ᱮᱱ ᱛᱮ ᱧᱩᱨ ᱮᱱᱟ ᱱᱤᱡ᱾ ᱠᱟᱛᱮᱫ ᱢᱟ ᱚᱱᱮ ᱥᱟᱦᱟᱡᱽᱡᱚ ᱠᱚᱠᱚ ᱮᱢᱟᱞᱤᱧᱟ ᱢᱮᱱᱛᱮ, ᱥᱟᱦᱟᱡᱽᱡᱚ ᱦᱚᱸ ᱪᱮᱫ ᱦᱚᱸ ᱵᱟᱠᱚ ᱮᱢᱟᱜ ᱞᱤᱧᱟ ᱱᱤᱡ᱾ ᱛᱟᱭᱚᱢ ᱛᱮ ᱢᱟ ᱚᱱᱟ ᱰᱟᱠᱛᱟᱨ ᱠᱷᱟᱱᱟ ᱠᱚᱞᱮ ᱤᱫᱤ ᱠᱮᱫᱮᱭᱟ, ᱮᱢᱟᱱ ᱠᱮᱫᱮᱭᱟ ᱱᱤᱡ ᱞᱮ᱾ ᱟᱫᱚ ᱡᱟᱦᱟᱸ ᱚᱱᱛᱮ ᱠᱷᱚᱱ ᱞᱮ ᱟᱹᱜᱩ ᱠᱮᱫᱮᱭᱟᱞᱮ, ᱡᱟᱜᱮ ᱫᱚᱥᱟᱨ ᱦᱤᱞᱳᱜ ᱞᱮ ᱚᱰᱚᱠ ᱵᱟᱲᱟ ᱠᱮᱫᱮᱭᱟ ᱱᱤᱡ ᱞᱮ, ᱢᱚᱲᱟ ᱠᱚ ᱚᱰᱚᱠ ᱵᱟᱲᱟ ᱠᱮᱜᱼᱟ ᱞᱮ᱾ ᱟᱨ ᱟᱹᱞᱤᱧ ᱢᱟ ᱟᱫᱚ ᱵᱟᱰᱟᱭ ᱠᱚᱨᱟ ᱠᱟᱛᱮ ᱡᱟᱦᱟᱸ ᱴᱚᱞᱟ ᱯᱚᱧᱪᱟᱭᱮᱛ ᱥᱮᱱ ᱠᱷᱚᱱ ᱜᱮᱠᱚ ᱮᱢᱟᱜ ᱞᱤᱧᱟᱹ, ᱤᱱᱟᱹ ᱛᱮᱜᱮ ᱡᱟᱦᱟᱸ ᱵᱷᱟᱸᱰᱟᱱ ᱛᱟᱞᱟᱱ ᱠᱚᱞᱮ ᱩᱢ ᱵᱟᱲᱟ ᱠᱮᱜᱼᱟ ᱱᱤᱡ ᱫᱚ᱾ ᱟᱫᱚ ᱚᱱᱟ ᱛᱮᱞᱤᱧ ᱢᱮᱱᱮᱫ ᱛᱟᱦᱮᱸᱫ ᱥᱚᱨᱠᱟᱨ ᱯᱟᱦᱴᱟ ᱠᱷᱚᱱ ᱧᱟᱢ ᱠᱮᱠᱷᱟᱱ ᱜᱟᱱ ᱠᱚᱜᱼᱟ ᱱᱤᱡ᱾ ᱡᱟᱜᱮ ᱵᱷᱚᱛᱟ ᱢᱚᱛᱟ ᱠᱚ ᱩᱱᱠᱩ ᱥᱚᱨᱯᱚᱧᱪ ᱯᱟᱦᱴᱟ ᱥᱮᱱ ᱠᱷᱚᱱ ᱜᱮ᱾ ᱟᱨ ᱯᱩᱭᱥᱟᱹ ᱠᱚ ᱛᱤᱧ ᱡᱟᱦᱟᱸ ᱜᱮ ᱡᱩᱫᱤ ᱞᱤᱧ ᱧᱟᱢ ᱠᱮ ᱠᱷᱟᱱ ᱫᱚ ᱥᱟᱦᱟᱡᱽᱡᱚ ᱠᱚ, ᱚᱱᱟ ᱠᱚ ᱢᱤᱫ ᱥᱮᱫ ᱛᱮ ᱜᱟᱱ ᱠᱚᱜᱼᱟ᱾ ᱟᱹᱥᱩᱞᱚᱜᱼᱟ ᱵᱤᱱ᱾ ᱦᱳᱭ᱾ ᱤᱧᱟᱹᱜ ᱧᱩᱛᱩᱢ ᱦᱩᱭᱩᱜ ᱠᱟᱱᱟ ᱥᱚᱨᱚᱥᱚᱛᱤ ᱦᱟᱸᱥᱫᱟ᱾ ᱟᱨ ᱴᱚᱞᱟ ᱧᱩᱛᱩᱢ ᱦᱩᱭᱩᱜ ᱠᱟᱱᱟ ᱠᱩᱴᱞᱤᱝ ᱨᱟᱹᱭᱠᱟᱹᱲᱤ᱾ ᱤᱧ ᱢᱟᱨᱟᱝ ᱵᱩᱨᱩ ᱡᱟᱦᱮᱨ ᱟᱭᱳ ᱜᱨᱩᱯ ᱨᱤᱱᱤᱡ ᱯᱨᱮᱥᱤᱰᱮᱱᱴ᱾ ᱛᱚ, ᱠᱩᱲᱤ ᱜᱤᱫᱽᱨᱟᱹ ᱧᱩᱛᱩᱢ ᱠᱚᱢᱟ ᱱᱟᱦᱟᱜ ᱵᱟᱹᱞᱤᱧ ᱵᱟᱲᱟᱭ ᱛᱟᱭᱟ᱾ ᱛᱚ, ᱩᱱᱤ ᱟᱡ ᱡᱟᱶᱟᱭ ᱜᱤᱫᱽᱨᱟᱹ ᱛᱟᱭ ᱦᱩᱰᱤᱧ ᱜᱮᱭᱟ, ᱟᱡ ᱡᱟᱶᱟᱭ ᱜᱚᱡ ᱮᱱᱟᱭ, ᱥᱚᱴ ᱜᱚᱡ ᱮᱱᱟᱭ᱾ ᱛᱚ, ᱥᱚᱴ ᱜᱚᱡ ᱮᱱᱟᱭ, ᱦᱚᱦᱚ ᱤᱫᱤ ᱞᱮᱫᱮᱭᱟ ᱠᱚ ᱞᱟᱹᱭᱤᱱ ᱥᱟᱡᱟᱣ, ᱛᱚ, ᱥᱚᱴ ᱜᱚᱡ ᱮᱱᱟᱭ᱾ ᱛᱚ, ᱩᱱᱠᱩ ᱱᱚᱣᱟ ᱵᱷᱟᱸᱰᱟᱱ ᱨᱮ ᱥᱚᱦᱚᱡᱳᱜᱽ ᱠᱚ ᱮᱢᱚᱜᱼᱟ ᱢᱮᱱᱛᱮ ᱠᱟᱛᱷᱟ ᱠᱚ ᱮᱢ ᱞᱮᱫᱼᱟ ᱠᱚ, ᱵᱟᱠᱚ ᱮᱢ ᱞᱮᱫᱼᱟ ᱠᱚ᱾ ᱵᱟᱠᱚ ᱮᱢ ᱞᱮᱫ ᱠᱷᱟᱱ ᱫᱚ ᱟᱫᱚ ᱟᱞᱮ ᱛᱤᱱᱟᱹᱝ ᱱᱚᱣᱟ ᱴᱚᱞᱟ ᱨᱮ ᱥᱚᱝᱜᱷᱚ ᱜᱨᱩᱯ ᱢᱮᱱᱟᱜ ᱞᱮᱭᱟ, ᱪᱟᱹᱨᱤ ᱜᱨᱩᱯ ᱟᱞᱮ ᱜᱚᱴᱷᱚᱱ ᱠᱟᱛᱮ ᱱᱩᱭ ᱠᱩᱲᱤ ᱜᱤᱫᱽᱨᱟᱹ ᱟᱞᱮ ᱥᱚᱦᱚᱫ ᱞᱮ ᱮᱢᱟᱭ ᱠᱟᱱᱟ᱾ ᱛᱚ ᱜᱤᱫᱽᱨᱟᱹ ᱟᱡ ᱪᱮᱫ ᱞᱮᱠᱟᱛᱮ ᱦᱟᱨᱟᱭᱮᱭᱟᱭ, ᱪᱮᱫ ᱞᱮᱠᱟᱛᱮ ᱵᱟᱝᱟ᱾ ᱟᱭᱳ ᱵᱟᱵᱟ ᱦᱚᱸ ᱵᱟᱹᱪᱩᱜ ᱠᱚ ᱛᱟᱭᱟ ᱥᱮ ᱦᱟᱱᱦᱟᱨ ᱦᱚᱧᱦᱟᱨ ᱦᱚᱸ ᱵᱟᱹᱪᱩᱜ ᱠᱚᱣᱟ ᱱᱤᱡ᱾ ᱱᱩᱭ ᱟᱞᱮ ᱥᱚᱦᱚᱡᱳᱜᱽ ᱞᱮ ᱮᱢᱟᱭ ᱠᱟᱱᱟ᱾ ᱥᱚᱨᱯᱚᱧᱪ ᱠᱤ ᱣᱟᱨᱰ ᱟᱠᱚ ᱡᱩᱫᱤ ᱱᱩᱭᱟᱜ ᱠᱟᱛᱷᱟ ᱵᱟᱠᱚ ᱵᱩᱡᱷᱟᱹᱣᱟ ᱢᱮᱱᱠᱷᱟᱱ ᱟᱞᱮ ᱱᱩᱭ ᱵᱞᱚᱠ ᱤᱫᱤ ᱠᱟᱛᱮ ᱟᱡ ᱞᱮ ᱛᱤᱸᱜᱩᱭᱮᱭᱟ ᱚᱸᱰᱮ᱾ ᱚᱸᱰᱮ ᱟᱡ ᱞᱮ ᱠᱚᱭ ᱫᱟᱲᱮᱭᱟᱭᱟ ᱥᱚᱦᱚᱡᱳᱜᱽ᱾ ᱛᱟᱦᱞᱮ ᱤᱱᱟᱹᱜ ᱞᱮ ᱱᱮᱦᱚᱨᱚᱜ ᱠᱟᱱᱟ ᱡᱮ ᱥᱚᱨᱠᱟᱨ ᱯᱟᱦᱴᱟ ᱠᱷᱚᱱ ᱠᱤ ᱯᱚᱧᱪᱟᱭᱮᱛ ᱠᱷᱚᱱ ᱦᱚᱸᱠᱚ ᱮᱢ ᱫᱟᱲᱮᱭᱟᱭ ᱢᱟ, ᱠᱤ ᱟᱨ ᱵᱞᱚᱠ ᱠᱚᱨᱮ ᱠᱷᱚᱱ ᱜᱚᱴᱟ ᱤᱭᱟᱹ ᱠᱷᱚᱱ ᱜᱮ ᱥᱚᱦᱚᱡᱳᱜᱽ ᱮ ᱧᱟᱢ ᱫᱟᱲᱮᱭᱟᱜ ᱢᱟ᱾ ᱟᱨ ᱡᱩᱫᱤ ᱚᱱᱟ ᱯᱟᱦᱴᱟ ᱠᱷᱚᱱ ᱦᱚᱸ ᱡᱩᱫᱤ ᱵᱟᱭ ᱧᱟᱢᱟ, ᱢᱮᱱᱠᱷᱟᱱ ᱫᱚ ᱟᱞᱮ ᱵᱞᱚᱠ ᱤᱫᱤ ᱠᱟᱛᱮ ᱟᱨ ᱚᱸᱰᱮ ᱞᱮ ᱛᱤᱸᱜᱩᱭᱮᱭᱟ ᱟᱨ ᱟᱞᱮ ᱥᱚᱦᱚᱡᱳᱜᱽ ᱞᱮ ᱠᱚᱭᱟ ᱟᱹᱱᱤᱡᱼᱟ᱾ ᱟᱹᱞᱤᱧᱟᱜ ᱧᱩᱛᱩᱢ ᱢᱟᱢᱤᱱᱟ ᱦᱮᱢᱵᱨᱚᱢ᱾ ᱟᱹᱛᱩ ᱫᱚ? ᱠᱩᱴᱞᱤᱝ ᱨᱟᱭᱠᱟᱹᱲᱤ᱾ ᱪᱮᱫ ᱢᱟ ᱱᱩᱠᱤᱱᱟᱜ ᱤᱫᱤ ᱠᱟᱛᱮ ᱞᱟᱹᱭ ᱵᱤᱱ᱾ ᱱᱩᱠᱤᱱᱟᱜ ᱤᱫᱤ ᱛᱮ ᱟᱡ ᱡᱟᱶᱟᱭ ᱢᱟ ᱱᱚᱣᱟ ᱞᱟᱹᱭᱤᱱ ᱥᱟᱡᱟᱣ ᱠᱚ ᱤᱫᱤ ᱞᱮᱫᱮᱭᱟ, ᱚᱸᱰᱮ ᱥᱚᱴ ᱜᱚᱡ ᱮᱱᱟᱭ᱾ 3 ᱪᱟᱸᱫᱚ ᱵᱟᱞᱮ ᱜᱤᱫᱽᱨᱟᱹ ᱜᱚᱡ ᱵᱟᱹᱜᱤ ᱟᱠᱟᱫᱮᱭᱟᱭ᱾ ᱟᱞᱮ ᱢᱟ ᱫᱮᱵᱤ ᱫᱩᱨᱜᱟ SHG group ᱠᱷᱚᱡ ᱡᱟᱦᱟᱸ ᱜᱮ ᱥᱚᱦᱚᱡᱳᱜᱽ ᱞᱮ ᱮᱢᱟᱭ ᱠᱟᱱᱟ, ᱩᱱᱤ ᱜᱤᱫᱽᱨᱟᱹ ᱡᱚᱢ, ᱮᱸᱜᱟᱛ ᱛᱮᱫ ᱢᱟ ᱠᱟᱹᱢᱤ ᱢᱟ ᱵᱟᱭ ᱪᱟᱞᱟᱣ ᱫᱟᱲᱮᱭᱟᱜᱼᱟᱭ ᱥᱮ, ᱡᱟᱦᱟᱸ ᱜᱮ ᱢᱤᱫ ᱵᱟᱨ ᱪᱟᱸᱫᱚ ᱡᱚᱢ ᱞᱟᱹᱜᱤᱫ ᱥᱚᱦᱚᱡᱳᱜᱽ ᱞᱮ ᱮᱢᱟᱦᱟᱭ ᱠᱟᱱᱟᱞᱮ᱾ ᱟᱞᱮ ᱯᱚᱱᱭᱟ ᱜᱨᱩᱯ ᱠᱷᱚᱡ ᱡᱷᱚᱛᱚ ᱦᱚᱲ ᱱᱚᱝᱠᱟ ᱨᱚᱯᱚᱲ ᱠᱟᱛᱮ ᱞᱮ ᱮᱢᱟᱦᱟᱭ ᱠᱟᱱᱟᱞᱮ᱾ ᱡᱩᱫᱤ ᱵᱟ ᱨᱚᱯᱚᱲ ᱠᱟᱛᱮ ᱞᱮ ᱮᱢᱟᱦᱟᱭ ᱠᱟᱱᱟ, ᱱᱩᱠᱩ ᱣᱟᱨᱰ ᱢᱮᱢᱵᱚᱨ, ᱥᱚᱨᱯᱚᱧᱪ, ᱩᱱᱠᱩ ᱠᱚ ᱱᱩᱭ ᱮᱸᱜᱟᱛ ᱛᱮᱫ ᱟᱨ ᱜᱤᱫᱽᱨᱟᱹ ᱟᱜ ᱠᱟᱛᱷᱟ ᱵᱟᱠᱚ ᱵᱩᱡᱷᱟᱹᱣ ᱟᱠᱚ, ᱟᱞᱮ ᱫᱚ ᱵᱞᱚᱠ ᱥᱟᱢᱱᱟ ᱨᱮᱞᱮ ᱤᱫᱤ ᱠᱟᱛᱮ ᱱᱩᱭᱟᱜ ᱥᱚᱦᱚᱡᱳᱜᱽ ᱞᱮ ᱠᱚᱭ ᱫᱟᱲᱮᱭᱟᱠᱚ ᱢᱟ᱾ ᱟᱹᱞᱤᱧᱟᱜ ᱧᱩᱛᱩᱢ ᱫᱚ ᱴᱷᱟᱠᱨᱟ ᱢᱟᱹᱡᱷᱤ᱾ ᱟᱹᱛᱩ ᱫᱚ? ᱟᱹᱛᱩ ᱫᱚ ᱛᱟᱹᱞᱤᱧ ᱠᱩᱴᱤᱝ ᱨᱟᱹᱭᱠᱟᱹᱲᱤ᱾ ᱟᱹᱵᱤᱱ ᱱᱩᱠᱤᱱᱟᱜ ᱜᱷᱚᱴᱚᱱᱟ ᱞᱟᱹᱭ ᱵᱤᱱ᱾ ᱱᱩᱠᱤᱱᱟᱜ ᱜᱷᱚᱴᱚᱱᱟ ᱞᱮ ᱵᱟᱲᱟᱭ ᱠᱮᱜᱼᱟ ᱡᱮ ᱱᱩᱠᱤᱱ ᱢᱟ ᱨᱮᱸᱜᱮᱡ ᱜᱤᱫᱽᱨᱟᱹ ᱠᱟᱱᱟ ᱠᱤᱱ, ᱠᱟᱹᱢᱤ ᱠᱟᱛᱮ ᱠᱤᱱ ᱡᱚᱢ ᱛᱟᱦᱮᱸᱫ᱾ ᱛᱟᱯᱚᱨᱮ ᱚᱠᱟ ᱦᱤᱞᱳᱜ ᱡᱮ ᱢᱟᱫ ᱢᱟᱜ ᱠᱷᱚᱱ ᱠᱤᱱ ᱨᱩᱣᱟᱹᱲᱮᱱᱟ, ᱤᱱᱟᱹ ᱦᱤᱞᱳᱜ ᱵᱟᱹᱠᱤᱱ ᱪᱟᱞᱟᱣ ᱞᱮᱱᱟ, ᱢᱟᱫ ᱵᱟᱹᱠᱤᱱ ᱢᱟᱜ ᱞᱮᱫ ᱛᱮ ᱚᱲᱟᱜ ᱨᱮ ᱚᱠᱟᱨᱮ ᱦᱟᱺᱰᱤ ᱠᱤᱱ ᱧᱩᱭᱮᱫ ᱛᱟᱦᱮᱸᱫ, ᱚᱸᱰᱮ ᱠᱷᱚᱱ ᱠᱚ ᱦᱚᱦᱚ ᱤᱫᱤ ᱠᱮᱫ ᱠᱤᱱᱟ ᱜᱟᱰᱟ ᱯᱟᱨᱚᱢ᱾ ᱜᱟᱰᱟ ᱯᱟᱨᱚᱢ ᱨᱮ ᱚᱸᱰᱮ ᱞᱟᱭᱤᱱ ᱠᱚ ᱥᱟᱡᱟᱣ ᱦᱚᱪᱚᱭᱮᱫ ᱠᱤᱱ ᱛᱟᱦᱮᱸᱫ, ᱚᱸᱰᱮ ᱠᱷᱚᱱ ᱥᱚᱨᱴ ᱠᱟᱴ ᱨᱮᱠᱤᱱ ᱧᱩᱨ ᱮᱱᱟ᱾ ᱧᱩᱨᱮᱱ ᱠᱷᱟᱱ ᱠᱤᱱ ᱩᱱᱠᱤᱱ ᱰᱮᱰ ᱵᱚᱰᱤ ᱠᱟᱛᱮ ᱜᱮᱠᱤᱱ ᱧᱩᱨ ᱠᱟᱛᱮ ᱩᱱᱠᱤᱱ ᱫᱚ ᱰᱟᱠᱛᱚᱨ ᱠᱷᱟᱱᱟ ᱠᱚ ᱤᱫᱤ ᱠᱮᱫ ᱠᱤᱱᱟ᱾ ᱰᱟᱠᱛᱚᱨ ᱠᱷᱟᱱᱟ ᱨᱮ ᱯᱳᱥᱴᱢᱚᱨᱴᱚᱢ ᱦᱩᱭᱱᱟ, ᱯᱳᱥᱴᱢᱚᱨᱴᱚᱢ ᱨᱤᱯᱳᱨᱴ ᱫᱚ ᱦᱟᱸᱜ ᱵᱟᱝ ᱟᱹᱜᱩ ᱟᱠᱟᱱᱟ᱾ ᱱᱤᱛᱚᱜ ᱟᱞᱮᱭᱟᱜ ᱢᱮᱱ ᱫᱚ ᱡᱮ ᱟᱠᱚ ᱠᱚ ᱮᱢᱚᱜ ᱠᱟᱛᱷᱟ, ᱜᱟᱰᱟ ᱯᱟᱨᱚᱢ ᱠᱚ ᱚᱫᱷᱟ ᱵᱷᱟᱜᱽ ᱠᱤᱪᱷᱤ ᱤᱭᱟᱹ ᱠᱚ ᱮᱢᱚᱜ ᱠᱟᱛᱷᱟ, ᱢᱟᱱᱮ ᱥᱟᱦᱟᱡᱽᱡᱚ ᱠᱚ ᱮᱢᱚᱜ ᱠᱟᱛᱷᱟ, ᱚᱱᱟ ᱥᱟᱦᱟᱡᱽᱡᱚ ᱦᱚᱸ ᱵᱟᱠᱚ ᱮᱢ ᱞᱮᱭᱟ᱾ ᱟᱫᱚ ᱱᱤᱛᱚᱜ ᱟᱞᱮ ᱴᱚᱞᱟ ᱯᱟᱲᱟ ᱯᱟᱦᱴᱟ ᱠᱷᱚᱱ ᱟᱨ ᱱᱚᱣᱟ SHG group ᱯᱟᱦᱴᱟ ᱠᱷᱚᱱ ᱠᱤᱪᱷᱩ ᱞᱮ ᱥᱟᱦᱟᱡᱽᱡᱚ ᱠᱮᱫᱮ ᱛᱮ ᱱᱩᱭ ᱜᱤᱫᱽᱨᱟᱹ ᱡᱟᱦᱟᱸ ᱢᱩᱠᱛᱚ ᱠᱮᱫᱮᱭᱟᱞᱮ᱾ ᱟᱫᱚ ᱱᱚᱣᱟ ᱜᱮ ᱟᱞᱮ ᱞᱮ ᱢᱮᱱ ᱦᱚᱪᱚᱭᱮᱫᱼᱟ ᱪᱮᱫ, ᱟᱞᱮ ᱴᱚᱞᱟ ᱯᱟᱦᱴᱟ ᱠᱷᱚᱱ ᱟᱨ SHG group ᱯᱟᱦᱴᱟ ᱠᱷᱚᱱ ᱡᱮᱦᱮᱛᱩ ᱜᱚᱵᱷᱢᱮᱱᱴ ᱠᱷᱚᱱ ᱠᱤᱪᱷᱩ ᱥᱟᱦᱟᱡᱽᱡᱚ ᱠᱚ ᱮᱢᱚᱜ ᱢᱟ, ᱡᱮ ᱱᱩᱭ ᱵᱷᱚᱛᱟᱭ ᱧᱟᱢ, ᱵᱷᱚᱛᱟ ᱵᱟᱠᱚ ᱠᱚᱨᱟᱣᱟᱭᱟ᱾ ᱡᱩᱫᱤ ᱵᱷᱚᱛᱟ ᱵᱟᱠᱚ ᱠᱚᱨᱟᱣᱟᱭᱟ, ᱠᱤ ᱪᱟᱣᱞᱮ ᱵᱟᱠᱚ ᱮᱢᱟᱭᱟ, ᱠᱟᱨᱰ ᱵᱟᱠᱚ ᱠᱚᱨᱟᱣᱟᱭᱟ, ᱛᱟᱦᱚᱞᱮ ᱠᱷᱟᱱ ᱫᱚ ᱟᱞᱮ ᱟᱡᱟᱜ ᱨᱟᱡᱽ ᱨᱟᱥᱛᱟ, ᱢᱟᱱᱮ ᱚᱠᱟ ᱵᱞᱚᱠ ᱨᱮᱱᱟᱜ ᱫᱩᱣᱟᱹᱨ ᱨᱮ ᱤᱫᱤ ᱠᱟᱛᱮ ᱱᱩᱭ ᱠᱩᱲᱤ ᱜᱤᱫᱽᱨᱟᱹ ᱞᱮ ᱛᱤᱸᱜᱩᱭᱮᱭᱟ, ᱢᱟᱱᱮ ᱟᱞᱮ ᱞᱮ ᱦᱩᱞᱟᱹ ᱡᱟᱹᱨᱤᱭᱟ ᱚᱸᱰᱮ᱾ ᱯᱨᱟᱭᱢᱟᱨᱤ ᱦᱮᱞᱛᱷ ᱥᱮᱱᱴᱟᱨ ᱱᱤᱛᱚᱜ ᱫᱚ ᱜᱟᱹᱭ ᱰᱟᱝᱨᱤ ᱜᱚᱲᱟ ᱦᱩᱭ ᱟᱠᱟᱱᱟ᱾ ᱠᱳᱠᱲᱟᱡᱷᱟᱲ ᱡᱮᱞᱟ ᱨᱮᱭᱟᱜ ᱜᱚᱥᱟᱭᱜᱟᱸᱣ ᱥᱟᱵ ᱰᱤᱵᱤᱥᱚᱱ ᱨᱮ ᱢᱮᱱᱟᱜ ᱥᱟᱞᱡᱩᱲᱤ ᱟᱛᱳ ᱨᱮ ᱯᱟᱨᱚᱢᱮᱱ 2013 ᱥᱟᱞᱮ ᱨᱮ BTC ᱨᱮᱱ ᱢᱟᱨᱮᱱ Health and Family Welfare member Rio ᱨᱮᱣᱟ ᱱᱟᱨᱡᱤᱱᱟᱨᱤ ᱦᱚᱛᱮᱛᱮ ᱥᱟᱞᱡᱩᱲᱤ ᱯᱨᱟᱭᱢᱟᱨᱤ ᱦᱮᱞᱛᱷ ᱥᱮᱱᱴᱟᱨ ᱩᱰᱷᱟᱹᱣ ᱥᱟᱹᱜᱩᱱ ᱞᱮᱱᱟ᱾ ᱢᱮᱱᱠᱷᱟᱱ ᱚᱱᱟ ᱥᱮᱱᱴᱟᱨ ᱨᱮ ᱱᱤᱛᱚᱜ ᱦᱟᱹᱵᱤᱡ ᱡᱟᱦᱟᱸᱭ ᱰᱟᱠᱛᱟᱨ ᱜᱮ ᱵᱟᱠᱚ ᱥᱮᱴᱮᱨ ᱞᱮᱱᱟ᱾ ᱥᱮᱱᱴᱟᱨ ᱫᱚ ᱞᱟᱸᱫᱩᱲᱚᱜ ᱦᱚᱨ ᱨᱮ, ᱚᱸᱰᱮ ᱜᱟᱹᱭ ᱰᱟᱝᱨᱟ ᱛᱟᱦᱮᱱ ᱰᱮᱨᱟ ᱦᱩᱭ ᱟᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱦᱟᱞᱚᱛ ᱵᱚᱱ ᱵᱟᱲᱟᱭ ᱞᱮᱜᱮ᱾ ᱤᱧᱟᱹᱜ ᱧᱩᱛᱩᱢ ᱫᱚ ᱜᱨᱤᱥ ᱢᱟᱨᱰᱤ ᱟᱨ ᱟᱹᱛᱩ ᱫᱚ ᱱᱟᱢᱵᱟᱨ 2 ᱥᱟᱞᱡᱩᱨᱤ᱾ ᱟᱨ ᱱᱚᱜᱼᱚᱭ ᱛᱤᱸᱜᱩ ᱟᱠᱟᱱ ᱱᱚᱣᱟ ᱫᱚ ᱥᱟᱞᱡᱩᱨᱤ ᱮᱨᱤᱭᱟ ᱨᱮᱭᱟᱜ ᱢᱤᱫᱴᱮᱱ ᱦᱮᱞᱛᱷ ᱥᱮᱱᱴᱟᱨ ᱠᱟᱱᱟ, ᱯᱨᱟᱭᱢᱟᱨᱤ ᱦᱮᱞᱛᱷ ᱥᱮᱱᱴᱟᱨ ᱠᱟᱱᱟ᱾ ᱱᱚᱣᱟ ᱫᱚ 2 ᱱᱚᱢᱵᱚᱨ ᱥᱟᱞᱡᱩᱨᱤ ᱮᱨᱤᱭᱟ ᱨᱮ ᱯᱟᱲᱟᱣ ᱠᱟᱱᱟ, ᱢᱮᱱᱠᱷᱟᱱ ᱱᱚᱣᱟ ᱫᱚ 1 ᱱᱚᱢᱵᱚᱨ ᱥᱟᱞᱡᱩᱨᱤ, 2 ᱱᱚᱢᱵᱚᱨ ᱥᱟᱞᱡᱩᱨᱤ ᱟᱨ 3 ᱱᱚᱢᱵᱚᱨ ᱥᱟᱞᱡᱩᱨᱤ ᱨᱮᱱ ᱦᱚᱲ ᱠᱚ ᱞᱟᱹᱜᱤᱫ ᱦᱟᱥᱯᱟᱛᱟᱞ ᱱᱚᱰᱮ ᱫᱚᱠᱚ ᱵᱮᱱᱟᱣ ᱠᱟᱱᱟ᱾ ᱛᱚᱵᱮ ᱱᱚᱣᱟ ᱦᱟᱥᱯᱟᱛᱟᱞ ᱨᱮ ᱱᱤᱭᱟᱹ ᱮᱨᱤᱭᱟ ᱨᱮᱫᱚ ᱮᱠᱮᱱ ᱢᱤᱫᱴᱮᱱ ᱠᱚᱢᱤᱭᱩᱱᱤᱴᱤ ᱜᱮ ᱢᱮᱱᱟᱜ ᱠᱚᱣᱟ, ᱥᱮ ᱢᱤᱫᱴᱮᱱ ᱥᱚᱢᱯᱨᱚᱫᱟᱭ ᱜᱮ ᱢᱮᱱᱟᱜ ᱞᱮᱭᱟ᱾ ᱡᱮᱭᱥᱮ ᱠᱤ ᱡᱟᱹᱥᱛᱤ ᱠᱟᱭᱛᱮ ᱮᱠᱮᱱ ᱢᱮᱱᱟᱜ ᱞᱮᱭᱟ ᱥᱟᱱᱛᱟᱞ ᱠᱚ, ᱥᱟᱱᱛᱟᱞ ᱦᱚᱯᱚᱱ ᱠᱚ ᱱᱚᱰᱮ ᱫᱚ ᱢᱮᱱᱟᱜ ᱞᱮᱭᱟ᱾ ᱟᱨ ᱱᱚᱣᱟ ᱮᱞᱟᱠᱟ ᱨᱮ ᱟᱹᱰᱤ ᱚᱥᱩᱵᱤᱫᱷᱟ ᱨᱮ ᱢᱮᱱᱟᱜ ᱞᱮᱭᱟ᱾ ᱚᱠᱟᱴᱟᱜ ᱫᱚ ᱛᱮᱦᱮᱧ ᱱᱚᱣᱟ ᱚᱠᱟᱧ ᱛᱤᱸᱜᱩ ᱟᱠᱟᱱ, ᱱᱚᱣᱟ ᱛᱟᱭᱚᱢ ᱨᱮ ᱚᱠᱟᱴᱟᱜ ᱦᱚᱥᱯᱤᱴᱟᱞ, ᱚᱠᱟᱴᱟᱜ ᱚᱲᱟᱜ ᱧᱮᱞᱚᱜ ᱠᱟᱱ, ᱱᱚᱣᱟ ᱫᱚ 2013 ᱨᱮᱭᱟᱜ 13 ᱡᱩᱞᱟᱭ ᱨᱮ ᱳᱯᱮᱱᱤᱝ ᱟᱠᱟᱱᱟ᱾ ᱟᱨ ᱚᱱᱟ ᱫᱚᱭ ᱳᱯᱮᱱᱤᱝ ᱠᱟᱜᱼᱟ ᱢᱟᱱᱚᱛᱟᱱ ᱵᱤᱴᱤ ᱥᱮᱨᱮᱱ ᱠᱟᱨᱡᱚᱵᱟᱦᱤ ᱥᱚᱫᱚᱥᱥᱚᱭ ᱛᱟᱦᱮᱸ ᱠᱟᱱ ᱨᱮᱣᱟᱱ ᱟᱨ ᱵᱤᱦᱟᱨᱤ ᱢᱚᱦᱟᱥᱚᱭ᱾ ᱟᱨ ᱚᱱᱟ ᱳᱯᱮᱱᱤᱝ ᱛᱟᱭᱚᱢ ᱠᱷᱚᱱ ᱜᱮ ᱱᱚᱣᱟ ᱦᱟᱥᱯᱟᱛᱟᱞ ᱨᱮ ᱰᱚᱠᱴᱚᱨ ᱥᱮ ᱱᱟᱨᱥ ᱢᱤᱫᱴᱮᱱ ᱦᱚᱸ ᱵᱟᱠᱚ ᱦᱮᱡ ᱞᱮᱱᱟ, ᱵᱟᱞᱮ ᱧᱮᱞ ᱞᱮᱫ ᱠᱚᱣᱟ᱾ ᱟᱨ ᱵᱟᱠᱚ ᱦᱮᱡ ᱞᱮᱱ ᱠᱷᱟᱹᱛᱤᱨ ᱛᱮ ᱛᱮᱦᱮᱧ ᱱᱚᱣᱟ ᱦᱟᱥᱯᱟᱛᱟᱞ ᱫᱚ ᱥᱟᱱᱟᱢ ᱵᱟᱹᱲᱤᱡ ᱪᱟᱵᱟᱭᱮᱱᱟ᱾ ᱦᱚᱭ ᱫᱟᱜ ᱛᱮᱦᱚᱸ ᱚᱴᱟᱝ ᱮᱱᱟ ᱥᱟᱹᱲᱤᱢ, ᱟᱨ ᱮᱢᱟᱱ ᱛᱮᱭᱟᱜ ᱛᱤᱱᱟᱹᱜ ᱡᱤᱱᱤᱥ ᱠᱚ ᱛᱟᱦᱮᱸ ᱠᱟᱱᱟ, ᱥᱤᱞᱯᱤᱧ ᱠᱚ ᱪᱮᱫ ᱠᱚ, ᱥᱟᱱᱟᱢ ᱦᱚᱭ ᱫᱟᱜ ᱛᱮ ᱵᱟᱹᱲᱤᱡ ᱪᱟᱵᱟᱭᱮᱱᱟ᱾ ᱛᱚᱵᱮ ᱥᱚᱨᱠᱟᱨ ᱯᱟᱦᱴᱟ ᱠᱷᱚᱱ ᱛᱮᱦᱮᱧ ᱱᱚᱣᱟ ᱨᱮ ᱡᱟᱦᱟᱱ ᱛᱚᱫᱚᱱᱛᱚ ᱜᱮ ᱥᱮ ᱡᱟᱦᱟᱱᱟᱜ ᱢᱟᱱᱮ ᱢᱮᱨᱟᱢᱚᱛᱤ ᱨᱮᱭᱟᱜ ᱪᱮᱫ ᱦᱚᱸ ᱵᱟᱭ ᱪᱤᱱᱛᱟᱹᱭᱮᱫᱟ᱾ ᱟᱫᱚ ᱚᱱᱟ ᱤᱭᱟᱹᱛᱮ ᱛᱮᱦᱮᱧ ᱱᱤᱭᱟᱹ ᱮᱞᱟᱠᱟ ᱨᱮᱱ ᱦᱚᱲ ᱟᱹᱰᱤ ᱚᱥᱩᱵᱤᱫᱷᱟ ᱨᱮ ᱢᱮᱱᱟᱜ ᱞᱮᱭᱟ᱾ ᱮᱱᱛᱮᱫ ᱱᱚᱣᱟ ᱦᱚᱥᱯᱤᱴᱟᱞ ᱵᱟᱝ ᱠᱷᱟᱹᱛᱤᱨ ᱛᱮ ᱛᱮᱦᱮᱧ ᱟᱹᱰᱤ ᱡᱤᱞᱤᱧ ᱪᱟᱞᱟᱜ ᱦᱩᱭᱩᱜ ᱠᱟᱱ ᱛᱟᱞᱮᱭᱟ᱾ ᱚᱠᱟ ᱫᱚ ᱛᱮᱦᱮᱧ ᱜᱚᱸᱥᱟᱭᱜᱟᱸᱣ ᱥᱤᱵᱤᱞ ᱦᱚᱥᱯᱤᱴᱟᱞ ᱞᱮ ᱪᱟᱞᱟᱜ ᱠᱟᱱ, ᱚᱸᱰᱮ ᱱᱩᱱᱟᱹᱜ ᱟᱹᱪᱩᱨ ᱛᱮ ᱪᱟᱞᱟᱜ ᱦᱩᱭᱩᱜ ᱠᱟᱱ ᱛᱟᱞᱮᱭᱟ᱾ ᱱᱚᱛᱮ ᱯᱚᱪᱷᱤᱢ ᱥᱮᱫ ᱮᱢ ᱪᱟᱞᱟᱜ ᱨᱮᱦᱚᱸ ᱜᱟᱰᱟ ᱢᱮᱱᱟᱜᱼᱟ, ᱚᱸᱰᱮᱱᱟᱜ ᱵᱨᱤᱡᱽ ᱵᱟᱝ ᱢᱚᱡᱟ᱾ ᱯᱩᱨᱩᱵ ᱥᱮᱫ ᱮᱢ ᱪᱟᱞᱟᱜ ᱨᱮᱦᱚᱸ, ᱵᱚᱫᱤᱭᱟᱜᱩᱲᱤ ᱥᱮᱫ ᱞᱮ ᱨᱟᱠᱟᱵᱚᱜ ᱨᱮᱦᱚᱸ ᱚᱸᱰᱮ ᱵᱨᱤᱡᱽ ᱵᱟᱝ ᱢᱚᱡᱟ᱾ ᱛᱚᱵᱮ ᱱᱚᱝᱠᱟᱛᱮ ᱛᱮᱦᱮᱧ ᱨᱩᱜᱤ ᱠᱚ ᱥᱮ ᱨᱩᱣᱟᱹ ᱨᱮᱞᱮ ᱯᱟᱲᱟᱣ ᱞᱮᱱᱠᱷᱟᱡ ᱟᱹᱰᱤ ᱚᱥᱩᱵᱤᱫᱷᱟ ᱨᱮᱞᱮ ᱯᱟᱲᱟᱜ ᱠᱟᱱᱟ᱾ ᱟᱨ ᱚᱱᱠᱟᱛᱮ ᱜᱚᱸᱥᱟᱭᱜᱟᱸᱣ ᱥᱤᱵᱤᱞ ᱦᱚᱥᱯᱤᱴᱟᱞ ᱪᱟᱞᱟᱜ ᱞᱟᱹᱜᱤᱫ ᱛᱮ 20 ᱠᱷᱚᱱ 25 ᱠᱤᱞᱳᱢᱤᱴᱟᱨ ᱟᱹᱪᱩᱨ ᱠᱟᱛᱮ ᱪᱟᱞᱟᱜ ᱦᱩᱭᱩᱜ ᱠᱟᱱ ᱛᱟᱞᱮᱭᱟ᱾ ᱟᱫᱚ ᱱᱚᱣᱟᱛᱮ ᱟᱹᱰᱤ ᱢᱩᱥᱠᱤᱞ ᱨᱮ ᱢᱮᱱᱟᱜ ᱞᱮᱭᱟ ᱛᱮᱦᱮᱧ ᱱᱚᱣᱟ ᱮᱨᱤᱭᱟ ᱨᱮ᱾ ᱚᱱᱟᱛᱮ ᱛᱮᱦᱮᱧ ᱟᱞᱮ ᱥᱚᱨᱠᱟᱨ ᱯᱟᱦᱴᱟ ᱠᱷᱚᱱ ᱛᱮᱦᱮᱧ ᱦᱟᱹᱵᱤᱡ ᱱᱚᱣᱟ ᱛᱚᱫᱚᱱᱛᱚ ᱞᱟᱹᱜᱤᱫ ᱵᱟᱠᱚ ᱦᱮᱡ ᱠᱟᱱᱟ ᱟᱨ ᱢᱮᱨᱟᱢᱚᱛᱤ ᱞᱟᱹᱜᱤᱫ ᱵᱟᱠᱚ ᱠᱩᱨᱩᱢᱩᱴᱩᱭᱮᱫᱟ᱾ ᱚᱱᱟᱛᱮ ᱟᱞᱮ ᱱᱚᱰᱮᱱ ᱠᱚ ᱨᱟᱡᱽ ᱥᱮ ᱱᱚᱰᱮᱱ ᱠᱚ ᱵᱟᱥᱤᱱᱫᱟ ᱛᱮᱦᱮᱧ ᱟᱞᱮ ᱥᱚᱨᱠᱟᱨ ᱴᱷᱮᱱ ᱱᱮᱦᱚᱨ ᱞᱮ ᱫᱚᱦᱚᱭᱮᱫᱟ, ᱡᱮᱢᱚᱱ ᱱᱚᱣᱟ ᱦᱚᱥᱯᱤᱴᱟᱞ ᱩᱥᱟᱹᱨᱟ ᱠᱚ ᱡᱩᱛ ᱟᱞᱮ ᱟᱨ ᱚᱱᱠᱟᱛᱮ ᱡᱮᱢᱚᱱ ᱟᱞᱮ ᱞᱮ ᱩᱯᱚᱠᱟᱨᱚᱜ, ᱥᱮ ᱛᱤᱱᱟᱹᱜ ᱟᱞᱮ ᱱᱚᱰᱮᱱ ᱚᱥᱩᱵᱤᱫᱷᱟ ᱨᱮᱞᱮ ᱯᱟᱲᱟᱜ ᱠᱟᱱ, ᱱᱚᱣᱟ ᱠᱷᱚᱱ ᱡᱮᱢᱚᱱ ᱩᱯᱚᱠᱟᱨ ᱞᱮ ᱧᱟᱢ᱾ ᱟᱫᱚ ᱛᱤᱦᱤᱧ ᱡᱟᱹᱥᱛᱤ ᱠᱟᱭᱛᱮ ᱰᱟᱦᱟᱨ ᱟᱨ ᱱᱚᱣᱟ ᱦᱚᱥᱯᱤᱴᱟᱞ, ᱱᱤᱭᱟᱹ ᱠᱚ ᱴᱷᱤᱠ ᱞᱮᱠᱷᱟᱱ ᱠᱷᱟᱡ ᱜᱮ ᱟᱞᱮ ᱛᱷᱚᱲᱟ ᱜᱟᱱ ᱫᱚ ᱢᱟᱱᱮ ᱡᱟᱹᱥᱛᱤ ᱠᱷᱚᱱ ᱡᱟᱹᱥᱛᱤ ᱮᱱᱦᱚᱸ ᱰᱷᱮᱨ ᱞᱮ ᱩᱯᱚᱠᱟᱨᱚᱜ ᱠᱟᱱᱟ᱾